ᱡᱚᱦᱟᱨ ᱜᱟᱛᱮ ᱠᱚ, ᱥᱟᱱᱟᱢ ᱠᱚ ᱚᱠᱟ ᱞᱮᱠᱟ ᱢᱮᱱᱟᱜ ᱟᱠᱟᱫ ᱯᱮᱭᱟ? ᱟᱥᱟᱭ ᱥᱟᱱᱟᱢ ᱠᱚ ᱵᱮᱥ ᱨᱮ, ᱵᱩᱜᱤ ᱨᱮ ᱟᱨ ᱵᱤᱱᱫᱟᱥ ᱨᱮ ᱢᱮᱱᱟᱜ ᱟᱠᱟᱫ ᱯᱮᱭᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮᱵᱚᱱ ᱵᱟᱲᱟᱭᱟ ᱟᱵᱚᱣᱟᱜ ᱵᱷᱤᱰᱤᱭᱳ ᱯᱞᱮᱞᱤᱥᱴ ᱨᱮᱱᱟᱜ ᱞᱤᱝᱠ ᱪᱤᱠᱟᱹ ᱞᱮᱠᱟ ᱛᱮᱵᱚᱱ ᱠᱚᱯᱤ ᱫᱟᱲᱮᱭᱟᱜᱼᱟ, ᱡᱟᱦᱟᱸ ᱞᱟᱹᱜᱤᱫ ᱛᱮ ᱟᱵᱚᱣᱟᱜ ᱣᱟᱪ ᱴᱟᱭᱤᱢ ᱵᱟᱲᱦᱟᱜ ᱛᱟᱵᱚᱱᱟ᱾ ᱛᱚ ᱜᱟᱛᱮ ᱠᱚ, ᱱᱚᱣᱟ ᱵᱟᱲᱟᱭ ᱞᱟᱹᱜᱤᱫ ᱛᱮ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱯᱩᱨᱟᱹᱣ ᱛᱟᱵᱚᱱ ᱯᱮ᱾ ᱛᱚ ᱜᱟᱛᱮ, ᱫᱮᱞᱟ ᱵᱷᱤᱰᱤᱭᱳ ᱵᱚᱱ ᱮᱛᱚᱦᱚᱵ ᱞᱮᱜᱮ᱾ ᱛᱚ ᱜᱟᱛᱮ ᱠᱚ, ᱯᱩᱭᱞᱩ ᱟᱵᱚ ᱤᱭᱩᱴᱩᱵᱽ ᱮᱯᱞᱤᱠᱮᱥᱚᱱ ᱳᱯᱮᱱ ᱟᱵᱚᱱ᱾ ᱤᱭᱩᱴᱩᱵᱽ ᱮᱯᱞᱤᱠᱮᱥᱚᱱ ᱳᱯᱮᱱ ᱛᱟᱭᱚᱢ ᱜᱟᱛᱮ ᱠᱚ, ᱱᱚᱣᱟ ᱵᱚᱱ ᱧᱮᱞᱟ ᱟᱵᱚᱣᱟᱜ ᱡᱟᱦᱟᱸ ᱤᱭᱩᱴᱩᱵᱽ ᱪᱮᱱᱮᱞ ᱨᱮᱱᱟᱜ ᱞᱳᱜᱳ ᱢᱮᱱᱟᱜᱼᱟ ᱪᱮᱛᱟᱱ ᱡᱚᱡᱚᱢ ᱠᱚᱬ ᱨᱮ, ᱚᱱᱟ ᱨᱮᱵᱚᱱ ᱴᱟᱪᱟ᱾ ᱚᱱᱟ ᱨᱮ ᱴᱟᱪ ᱛᱟᱭᱚᱢ ᱜᱟᱛᱮ ᱠᱚ, ᱡᱟᱦᱟᱸ ᱯᱩᱭᱞᱩ ᱚᱯᱥᱮᱱ ᱧᱮᱞᱟᱵᱚᱱ your channel ᱢᱮᱱᱟᱜ ᱟᱠᱟᱫᱟ, ᱛᱚ ᱚᱱᱟ ᱨᱮ ᱟᱵᱚ ᱠᱞᱤᱠ ᱟᱵᱚᱱ᱾ ᱚᱱᱟ ᱨᱮ ᱠᱞᱤᱠ ᱛᱟᱭᱚᱢ ᱜᱟᱛᱮ ᱠᱚ, ᱟᱵᱚ ᱫᱚ ᱰᱟᱭᱨᱮᱠᱴᱞᱤ ᱟᱵᱚᱣᱟᱜ ᱪᱮᱱᱮᱞ ᱛᱮᱵᱚᱱ ᱦᱤᱡᱩᱜᱼᱟ᱾ ᱪᱮᱱᱮᱞ ᱛᱮ ᱦᱮᱡ ᱛᱟᱭᱚᱢ ᱜᱟᱛᱮ ᱠᱚ, ᱱᱚᱰᱮ ᱵᱚᱱ ᱧᱮᱞᱟ ᱢᱤᱫᱴᱤᱡ ᱚᱯᱥᱮᱱ ᱢᱮᱱᱟᱜ ᱟᱠᱟᱫᱟ ᱛᱷᱟᱨᱰ ᱱᱚᱢᱵᱚᱨ ᱨᱮ, ᱯᱞᱮᱞᱤᱥᱴ᱾ ᱛᱚ ᱟᱵᱚ ᱱᱚᱣᱟ ᱯᱞᱮᱞᱤᱥᱴ ᱨᱮᱵᱚᱱ ᱴᱟᱪᱟ᱾ ᱯᱞᱮᱞᱤᱥᱴ ᱨᱮ ᱴᱟᱪ ᱛᱟᱭᱚᱢ ᱜᱟᱛᱮ ᱠᱚ, ᱧᱮᱞᱟᱵᱚᱱ ᱟᱵᱚᱣᱟᱜ ᱪᱮᱱᱮᱞ ᱨᱮ ᱡᱟᱦᱟᱸ ᱛᱤᱱᱟᱹᱜ ᱜᱮ ᱯᱞᱮᱞᱤᱥᱴ ᱵᱚᱱ ᱵᱮᱱᱟᱣ ᱟᱠᱟᱫᱼᱟ, ᱡᱷᱚᱛᱚ ᱱᱚᱰᱮ ᱥᱳᱭ ᱛᱟᱵᱚᱱᱟ᱾ ᱛᱚ ᱟᱵᱚ ᱱᱚᱣᱟ ᱯᱞᱮᱞᱤᱥᱴ ᱨᱮᱱᱟᱜ ᱞᱤᱝᱠ ᱪᱤᱠᱟᱹ ᱞᱮᱠᱟᱛᱮᱵᱚᱱ ᱠᱚᱯᱤᱭᱟ? ᱛᱚ ᱚᱱᱟ ᱞᱟᱹᱜᱤᱫ ᱛᱮ ᱜᱟᱛᱮ ᱠᱚ, ᱟᱵᱚᱣᱟᱜ ᱯᱞᱮᱞᱤᱥᱴ ᱥᱚᱡᱷᱮ ᱨᱮ ᱡᱟᱦᱟᱸ ᱡᱚᱡᱚᱢ ᱫᱷᱟᱨᱮ ᱨᱮ ᱛᱷᱨᱤ ᱰᱚᱴ ᱪᱤᱱᱦᱟᱹ ᱢᱮᱱᱟᱜ ᱟᱠᱟᱫᱟ, ᱚᱱᱟᱨᱮ ᱠᱞᱤᱠ ᱦᱩᱭᱩᱜ ᱛᱟᱵᱚᱱᱟ᱾ ᱛᱚ ᱧᱮᱞᱮᱫᱼᱟ ᱯᱮ, ᱤᱧᱟᱹᱜ ᱯᱩᱭᱞᱩ ᱡᱟᱦᱟᱸᱧ ᱫᱮᱠᱷᱟᱣ ᱟᱯᱮ ᱠᱟᱱᱟ ᱮᱯ ᱯᱞᱮᱞᱤᱥᱴ ᱢᱮᱱᱟᱜ ᱟᱠᱟᱫᱟ, ᱛᱚ ᱚᱱᱟ ᱥᱚᱡᱷᱮ ᱨᱮ ᱧᱮᱞᱟᱵᱚᱱ ᱡᱚᱡᱚᱢ ᱥᱮᱫ ᱨᱮ ᱛᱷᱨᱤ ᱰᱚᱴ ᱪᱤᱱᱦᱟᱹ ᱢᱮᱱᱟᱜ ᱟᱠᱟᱫᱟ, ᱛᱚ ᱚᱱᱟ ᱨᱮᱵᱚᱱ ᱴᱟᱪ ᱟᱵᱚᱱ᱾ ᱚᱱᱟᱨᱮ ᱴᱟᱪ ᱞᱮᱠᱷᱟᱱ ᱜᱟᱛᱮ ᱠᱚ, ᱱᱚᱝᱠᱟ ᱟᱹᱰᱤᱜᱟᱱ ᱚᱯᱥᱮᱱ ᱳᱯᱮᱱ ᱦᱤᱡᱩᱜᱼᱟ᱾ ᱛᱚ ᱞᱟᱛᱟᱨ ᱩᱛᱟᱹᱨ ᱨᱮᱵᱚᱱ ᱧᱮᱞᱟ ᱡᱟᱦᱟᱸ ᱥᱮᱭᱟᱨ ᱚᱯᱥᱮᱱ ᱢᱮᱱᱟᱜ ᱟᱠᱟᱫᱟ, ᱛᱚ ᱚᱱᱟ ᱟᱵᱚ ᱥᱮᱭᱟᱨ ᱚᱯᱥᱮᱱ ᱵᱚᱱ ᱠᱞᱤᱠᱟ᱾ ᱛᱚ ᱥᱮᱭᱟᱨ ᱚᱯᱥᱮᱱ ᱵᱚᱱ ᱠᱞᱤᱠ ᱞᱮᱠᱷᱟᱱ ᱜᱟᱛᱮ ᱠᱚ, ᱱᱚᱣᱟ ᱥᱮᱭᱟᱨ ᱞᱟᱹᱜᱤᱫ ᱟᱹᱰᱤᱜᱟᱱ ᱚᱯᱥᱮᱱ ᱞᱟᱲᱟ ᱦᱤᱡᱩᱜᱼᱟ᱾ ᱛᱚ ᱧᱮᱞᱮᱫᱼᱟ ᱯᱮ, ᱟᱭᱢᱟ ᱚᱯᱥᱮᱱ ᱢᱮᱱᱟᱜ ᱟᱠᱟᱫᱟ᱾ ᱛᱚ ᱡᱟᱦᱟᱸ ᱫᱚ ᱯᱩᱭᱞᱩ ᱵᱚᱱ ᱧᱮᱞᱟ, ᱱᱚᱜᱼᱚᱭ ᱞᱮᱸᱜᱟ ᱫᱷᱟᱨᱮ ᱨᱮ ᱯᱩᱭᱞᱩ ᱠᱚᱯᱤ ᱞᱤᱝᱠ᱾ ᱛᱚ ᱟᱵᱚ ᱱᱚᱣᱟ ᱨᱮ ᱴᱟᱪ ᱞᱮᱠᱷᱟᱱ ᱜᱮᱵᱚᱱ ᱜᱟᱛᱮ ᱠᱚ, ᱟᱵᱚ ᱫᱚ ᱰᱟᱭᱨᱮᱠᱴ ᱟᱵᱚᱣᱟᱜ ᱱᱚᱣᱟ ᱯᱞᱮᱞᱤᱥᱴ ᱨᱮᱱᱟᱜ ᱞᱤᱝᱠ ᱫᱚ ᱠᱚᱯᱤ ᱡᱚᱝᱼᱟ᱾ ᱛᱚ ᱱᱚᱣᱟ ᱨᱮᱵᱚᱱ ᱴᱟᱪᱟ᱾ ᱛᱚ ᱱᱚᱣᱟ ᱧᱮᱞᱮᱫᱼᱟ ᱯᱮ, ᱠᱚᱯᱤᱭᱮᱱᱟ᱾ ᱛᱚ ᱱᱤᱭᱟᱹ ᱠᱚᱯᱤ ᱛᱟᱭᱚᱢ ᱜᱟᱛᱮ ᱠᱚ, ᱟᱵᱚ ᱫᱚ ᱱᱚᱣᱟ ᱟᱭᱢᱟ ᱵᱷᱤᱰᱤᱭᱳ ᱞᱟᱛᱟᱨ ᱨᱮ ᱟᱵᱚᱣᱟᱜ ᱯᱞᱮᱞᱤᱥᱴ ᱨᱮᱱᱟᱜ ᱞᱤᱝᱠ ᱵᱚᱱ ᱯᱮᱥᱴ ᱫᱟᱲᱮᱭᱟᱜᱼᱟ ᱨᱮ᱾ ᱛᱚ ᱜᱟᱛᱮ ᱠᱚ, ᱱᱚᱝᱠᱟ ᱠᱟᱛᱮ ᱟᱵᱚ ᱵᱷᱤᱰᱤᱭᱳ ᱞᱟᱛᱟᱨ ᱨᱮ ᱯᱮᱥᱴ ᱞᱮᱠᱷᱟᱱ ᱵᱚᱱ ᱜᱟᱛᱮ ᱠᱚ, ᱡᱟᱦᱟᱸᱭ ᱜᱮ ᱟᱵᱚᱣᱟᱜ ᱵᱷᱤᱰᱤᱭᱳ ᱧᱮᱞ ᱛᱟᱵᱚᱱᱟᱭ, ᱛᱚ ᱩᱱᱤ ᱚᱱᱟ ᱯᱞᱮᱞᱤᱥᱴ ᱨᱮᱱᱟᱜ ᱞᱤᱝᱠ ᱨᱮ ᱴᱟᱪ ᱠᱟᱛᱮ ᱟᱵᱚ ᱯᱞᱮᱞᱤᱥᱴ ᱨᱮᱱᱟᱜ ᱟᱭᱢᱟ ᱵᱷᱤᱰᱤᱭᱳ ᱮ ᱧᱮᱞ ᱫᱟᱲᱮᱭᱟᱜ ᱛᱟᱵᱚᱱᱟᱭ᱾ ᱛᱚ ᱜᱟᱛᱮ ᱠᱚ, ᱱᱚᱝᱠᱟ ᱠᱟᱛᱮ ᱟᱵᱚᱣᱟᱜ ᱯᱞᱮᱞᱤᱥᱴ ᱨᱮᱱᱟᱜ ᱞᱤᱝᱠ ᱵᱚᱱ ᱠᱚᱯᱤ ᱫᱟᱲᱮᱭᱟᱜᱼᱟ ᱟᱨ ᱵᱚᱱ ᱯᱮᱥᱴ ᱫᱟᱲᱮᱭᱟᱜᱼᱟ᱾ ᱛᱚ ᱜᱟᱛᱮ ᱠᱚ, ᱱᱚᱣᱟ ᱵᱷᱤᱰᱤᱭᱳ ᱡᱩᱫᱤ ᱵᱷᱟᱹᱜᱤ ᱯᱮ ᱵᱩᱡᱷᱟᱹᱣ ᱠᱷᱟᱱ ᱫᱚ ᱥᱟᱱᱟᱢ ᱠᱚᱜᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱛᱚ ᱫᱚᱦᱲᱟ ᱵᱚᱱ ᱧᱮᱯᱮᱞᱟ ᱟᱨ ᱢᱤᱫᱴᱟᱝ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾